ᱟᱹᱠᱷᱤᱨ ᱚᱠᱚᱭ ᱠᱟᱱᱟ, ᱦᱮᱸ ᱥᱮ ᱵᱟᱝ? ᱟᱸᱡᱚᱢ ᱵᱟᱲᱟ ᱟᱠᱟᱫ ᱜᱮᱭᱟᱵᱚᱱ, ᱟᱭᱢᱟ ᱫᱚᱢ ᱟᱵᱚᱨᱮᱱ ᱯᱟᱥᱴᱚᱨ ᱠᱚ ᱞᱟᱹᱭ ᱟᱠᱟᱫ ᱵᱚᱱᱟ᱾ ᱟᱨ ᱛᱮᱦᱮᱧ ᱩᱱᱤ ᱥᱚᱱᱚᱛ ᱡᱤᱣ ᱮᱠ ᱫᱩᱭ ᱵᱟᱨᱭᱟ ᱯᱮᱭᱟ ᱯᱚᱭᱮᱱᱴ ᱞᱟᱹᱭ ᱠᱟᱛᱮ ᱵᱚᱱ ᱪᱟᱨᱪᱟᱭᱟ ᱡᱮ ᱥᱚᱱᱚᱛ ᱡᱤᱣ ᱨᱮᱱᱟᱜ ᱫᱟᱲᱮ ᱛᱤᱱᱨᱮ ᱟᱵᱚᱨᱮ ᱦᱤᱡᱩᱜᱼᱟ, ᱥᱚᱱᱚᱛ ᱡᱤᱣ ᱨᱮᱱᱟᱜ ᱫᱟᱲᱮ ᱛᱤᱱᱨᱮ ᱟᱵᱚᱨᱮ ᱦᱤᱡᱩᱜ ᱠᱟᱱᱟ, ᱛᱚᱵᱮ ᱟᱵᱚᱣᱟᱜ ᱡᱤᱭᱚᱱ ᱨᱮ ᱪᱮᱫ ᱠᱚ ᱦᱩᱭᱩᱜ ᱠᱟᱱᱟ? ᱟᱨ ᱡᱤᱥᱩ ᱢᱟᱹᱥᱤᱭᱟᱜ ᱡᱤᱭᱚᱱ ᱨᱮ ᱪᱮᱫ ᱦᱩᱭᱱᱟ? ᱵᱟᱭᱵᱮᱞ ᱪᱮᱫ ᱮ ᱢᱮᱱᱫᱟ? ᱚᱨᱛᱷᱟᱛ ᱥᱚᱱᱚᱛ ᱡᱤᱣ ᱫᱚᱭ ᱚᱠᱚᱭ ᱠᱟᱱᱟ? ᱟᱨ ᱡᱩᱫᱤ ᱵᱟᱭᱵᱮᱞ ᱵᱚᱱ ᱧᱮᱞ ᱞᱮᱠᱷᱟᱡ, ᱫᱚᱥᱟᱨ ᱠᱚᱨᱤᱱᱛᱷᱤ ᱟᱨ ᱚᱱᱟ ᱨᱮᱱᱟᱜ 3 ᱨᱮᱱᱟᱜ 17 ᱨᱮ ᱵᱟᱭᱵᱮᱞ ᱪᱮᱫ ᱮ ᱢᱮᱱᱫᱟ? ᱡᱮ ᱟᱵᱚᱨᱮᱱ ᱦᱟᱯᱲᱟᱢ ᱵᱟᱵᱟᱧ ᱱᱮᱦᱚᱨᱮᱭᱟ ᱡᱮ ᱥᱟᱱᱛᱟᱲᱤ ᱛᱮ ᱛᱷᱚᱲᱟ ᱯᱟᱲᱦᱟᱣ ᱞᱟᱹᱜᱤᱫ ᱜᱚᱲᱚ ᱵᱚᱱᱟ᱾ ᱫᱚᱥᱟᱨ ᱠᱚᱨᱤᱱᱛᱷᱤ 3 ᱨᱮᱱᱟᱜ 17 ᱨᱮ ᱥᱚᱱᱚᱛ ᱡᱤᱣ ᱵᱤᱥᱚᱭ ᱛᱮ ᱪᱮᱫ ᱮ ᱢᱮᱱᱫᱟ? ᱱᱚᱰᱮ ᱱᱚᱝᱠᱟᱭ ᱢᱮᱱᱮᱫ ᱠᱟᱱᱟ, ᱟᱫᱚ ᱯᱨᱚᱵᱷᱩ ᱠᱟᱱᱟᱭ ᱡᱤᱣ, ᱟᱫᱚ ᱯᱨᱚᱵᱷᱩ ᱠᱟᱱᱟᱭ ᱡᱤᱣ ᱫᱚ, ᱟᱨ ᱚᱠᱟᱨᱮ ᱯᱨᱚᱵᱷᱩ ᱨᱮᱱ ᱡᱤᱣ, ᱚᱸᱰᱮ ᱜᱮ ᱥᱟᱹᱫᱷᱤᱱ ᱛᱮ᱾ ᱪᱮᱫ ᱵᱚᱱ ᱢᱮᱱ ᱠᱮ ᱯᱟᱲᱦᱟᱣ ᱡᱚᱝ ᱵᱚᱱᱟ ᱡᱮ ᱯᱨᱚᱵᱷᱩ ᱠᱟᱱ ᱜᱮᱭᱟᱭ ᱡᱤᱣ ᱫᱚ᱾ ᱚᱠᱚᱭ? ᱦᱤᱱᱫᱤ ᱛᱮ ᱱᱚᱝᱠᱟᱭ ᱢᱮᱱᱫᱟ, ᱯᱨᱚᱵᱷᱩ ᱛᱚ ᱟᱛᱢᱟ ᱦᱮ᱾ ᱯᱨᱚᱵᱷᱩ ᱠᱟᱱ ᱜᱮᱭᱟᱭ ᱡᱤᱣ ᱫᱚ, ᱟᱨ ᱩᱱᱤ ᱥᱚᱱᱚᱛ ᱡᱤᱣ ᱨᱮᱱᱟᱜ ᱚᱠᱟᱴᱟᱜ ᱵᱚᱱ ᱪᱟᱨᱪᱟᱭᱮᱫ ᱠᱟᱱ, ᱚᱠᱟᱴᱟᱜ ᱫᱚ ᱟᱵᱚ ᱨᱮ ᱦᱮᱡ ᱞᱮᱱ ᱨᱮ ᱫᱟᱲᱮ ᱵᱚᱱ ᱧᱟᱢᱟ, ᱥᱚᱱᱚᱛ ᱡᱤᱣ ᱦᱮᱡ ᱞᱮᱱ ᱨᱮ ᱫᱟᱲᱮ ᱵᱚᱱ ᱧᱟᱢᱟ, ᱟᱨ ᱚᱱᱟ ᱠᱟᱱ ᱜᱮᱭᱟ, ᱩᱱᱤ ᱠᱟᱱ ᱜᱮᱭᱟ ᱩᱱᱤ ᱯᱨᱚᱵᱷᱩ ᱫᱚ, ᱚᱠᱚᱭ ᱫᱚ ᱥᱚᱱᱚᱛ ᱡᱤᱣ ᱨᱮᱱᱟᱜ ᱵᱚᱱ ᱪᱟᱨᱪᱟᱭᱮᱫ ᱠᱟᱱ, ᱚᱨᱛᱷᱟᱛ ᱢᱮᱛᱟᱜ ᱢᱮ ᱯᱨᱚᱵᱷᱩ ᱡᱤᱥᱩ ᱢᱟᱹᱥᱤ ᱜᱮ᱾ ᱯᱨᱚᱵᱷᱩ ᱠᱟᱱ ᱜᱮᱭᱟ ᱩᱱᱤ ᱥᱚᱱᱚᱛ ᱟᱛᱢᱟ, ᱥᱚᱱᱚᱛ ᱡᱤᱣ ᱫᱚ ᱚᱠᱟᱴᱟᱜ ᱵᱚᱱ ᱪᱟᱨᱪᱟᱭᱮᱫ ᱠᱟᱱ᱾ ᱡᱩᱫᱤ ᱵᱚᱱ ᱧᱮᱞ ᱞᱮᱠᱷᱟᱡ ᱡᱮᱱᱮᱥᱤᱥ ᱯᱩᱛᱷᱤ ᱠᱷᱚᱱ ᱥᱨᱤᱥᱴᱤ ᱨᱮᱱᱟᱜ ᱯᱟᱹᱦᱤᱞ ᱯᱨᱚᱛᱷᱚᱢ ᱠᱷᱚᱱ, ᱛᱤᱱ ᱨᱮᱫᱚ ᱟᱵᱚ ᱱᱤᱭᱟᱹ ᱥᱨᱤᱥᱴᱤ ᱟᱹᱣᱨᱤ ᱵᱮᱱᱟᱣ ᱞᱟᱦᱟᱨᱮ, ᱡᱩᱫᱤ ᱚᱱᱮ ᱡᱮᱱᱮᱥᱤᱥ ᱯᱩᱛᱷᱤ 1 ᱨᱮᱱᱟᱜ 2 ᱨᱮ ᱵᱟᱭᱵᱮᱞ ᱨᱮ ᱱᱚᱝᱠᱟᱭ ᱢᱮᱱᱫᱟ ᱡᱮ ᱚᱸᱰᱮ ᱫᱚ ᱦᱤᱱᱫᱤ ᱛᱮ ᱱᱚᱝᱠᱟᱭ ᱢᱮᱱᱫᱟ, "पृथ्वी बेडौल और सुनसान पड़ी थी और गहरे जल के ऊपर अंधियारा था तथा परमेश्वर का आत्मा जल के ऊपर मंडराता था।" ᱚᱠᱚᱭᱟᱜ ᱟᱛᱢᱟ? ᱥᱟᱱᱛᱟᱲᱤ ᱛᱮ ᱪᱮᱫ ᱢᱮᱱᱫᱟ? ᱟᱨ ᱚᱛ ᱫᱚ ᱟᱞᱢᱟᱞ ᱟᱨ ᱥᱩᱱ ᱜᱮ ᱛᱟᱦᱮᱸ ᱠᱟᱱᱟ, ᱟᱨ ᱧᱩᱛ ᱫᱚ ᱟᱛᱷᱟᱱᱛᱟ ᱪᱮᱛᱟᱱ ᱨᱮ ᱛᱟᱦᱮᱸ ᱠᱟᱱᱟ, ᱟᱨ ᱤᱥᱥᱚᱨ ᱨᱮᱱ ᱡᱤᱣ ᱫᱚ ᱫᱟᱜ ᱠᱚ ᱪᱮᱛᱟᱱ ᱨᱮ ᱢᱟᱸᱰᱨᱟᱣ ᱵᱟᱲᱟᱭ ᱠᱟᱱ ᱛᱟᱦᱮᱸ ᱠᱟᱱᱟ᱾ ᱦᱮᱸ, ᱪᱮ ᱚᱠᱚᱭᱟᱜ ᱟᱛᱢᱟ? ᱤᱥᱥᱚᱨᱟᱜ ᱟᱛᱢᱟ᱾ ᱢᱮᱛᱟᱜ ᱢᱮ, ᱯᱨᱚᱛᱷᱚᱢ ᱠᱷᱚᱱ ᱜᱮ ᱤᱥᱥᱚᱨᱟᱜ ᱟᱛᱢᱟ ᱫᱚ ᱛᱟᱦᱮᱸ ᱠᱟᱱᱟ, ᱦᱮᱸ ᱥᱮ ᱵᱟᱝ? ᱚᱨᱛᱷᱟᱛ ᱩᱱᱤ ᱜᱮ ᱚᱠᱚᱭ ᱫᱚ ᱯᱮᱱᱮ ᱢᱤᱫ ᱤᱥᱥᱚᱨ ᱵᱚᱱ ᱢᱮᱱ ᱠᱟᱛᱮ ᱵᱚᱱ ᱵᱟᱰᱟᱭ᱾ ᱚᱨᱛᱷᱟᱛ ᱯᱨᱚᱵᱷᱩ ᱠᱟᱱ ᱜᱮᱭᱟ ᱩᱱᱤ ᱟᱛᱢᱟ᱾ ᱚᱠᱟᱴᱟᱜ ᱟᱛᱢᱟ, ᱚᱠᱟᱴᱟᱜ ᱡᱤᱣᱤ ᱨᱮᱱᱟᱜ ᱵᱚᱱ ᱜᱟᱞᱢᱟᱨᱟᱣ ᱠᱟᱱ, ᱩᱱᱤ ᱠᱟᱱ ᱜᱮᱭᱟᱭ ᱯᱨᱚᱵᱷᱩ ᱫᱚ, ᱩᱱᱤ ᱠᱟᱱ ᱜᱮᱭᱟᱭ ᱤᱥᱥᱚᱨ ᱫᱚ᱾ ᱟᱵᱚᱨᱮᱱ ᱯᱟᱥᱴᱚᱨ ᱠᱚᱠᱚ ᱞᱟᱹᱭ ᱟᱠᱟᱫ ᱵᱚᱱᱟ ᱟᱭᱢᱟ ᱫᱚᱢ ᱡᱮ ᱩᱱᱤ ᱫᱚ ᱢᱤᱫᱴᱮᱡ ᱨᱩᱯ ᱫᱚ ᱵᱟᱝ, ᱵᱤᱪᱠᱚᱢ ᱠᱟᱹᱭ ᱨᱩᱯ ᱛᱮ ᱟᱵᱚ ᱴᱷᱮᱱ ᱮ ᱥᱚᱫᱚᱨᱚᱜ ᱠᱟᱱᱟ, ᱦᱮᱸ ᱥᱮ ᱵᱟᱝ? ᱵᱩᱡᱷᱟᱹᱣ ᱠᱟᱜ ᱢᱮ, ᱦᱤᱱᱫᱤ ᱛᱮᱠᱚ ᱢᱮᱱ ᱞᱮᱠᱟ, "एक पहलू के दो सिक्के", ᱦᱮᱸ ᱥᱮ ᱵᱟᱝ? ᱚᱱᱟ ᱢᱤᱫᱴᱮᱡ ᱨᱩᱯ ᱠᱟᱱ ᱛᱟᱭ ᱜᱮᱭᱟ, ᱢᱤᱫᱴᱮᱡ ᱠᱟᱱ ᱜᱮᱭᱟ ᱩᱱᱤ ᱤᱥᱥᱚᱨ ᱫᱚ, ᱚᱠᱚᱭᱴᱟᱜ ᱫᱚ ᱦᱮᱸ ᱥᱮ ᱵᱟᱝ? ᱢᱤᱫᱴᱮᱡ ᱠᱟᱱ ᱜᱮᱭᱟ ᱩᱱᱤ ᱤᱥᱥᱚᱨ, ᱚᱠᱚᱭ ᱫᱚ ᱟᱭᱟᱜ ᱨᱩᱯ ᱟᱛᱢᱟ ᱦᱚᱛᱮᱛᱮ, ᱡᱤᱥᱩ ᱢᱟᱹᱥᱤ ᱦᱚᱛᱮᱛᱮ ᱟᱨ ᱵᱷᱚᱵᱤᱥᱥᱚᱛ ᱵᱚᱠᱛᱟ ᱠᱚ ᱦᱚᱛᱮᱛᱮ ᱥᱚᱫᱚᱨ ᱠᱮᱫᱟ ᱟᱵᱚ ᱛᱟᱞᱟᱨᱮ᱾ ᱟᱨ ᱛᱤᱦᱤᱧ ᱩᱱᱤ ᱥᱚᱱᱚᱛ ᱡᱤᱣᱤ ᱵᱤᱥᱚᱭ ᱛᱮᱜᱮ ᱵᱚᱱ ᱟᱸᱡᱚᱢ ᱫᱟ ᱡᱮ ᱩᱱᱤ ᱠᱟᱱ ᱜᱮᱭᱟᱭ ᱤᱥᱥᱚᱨ ᱫᱚ, ᱩᱱᱤ ᱠᱟᱱ ᱜᱮᱭᱟᱭ ᱯᱨᱚᱵᱷᱩ ᱫᱚ, ᱚᱠᱚᱭ ᱫᱚ ᱥᱨᱤᱥᱴᱤ ᱨᱮᱱᱟᱜ ᱯᱟᱹᱦᱤᱞ ᱠᱷᱚᱱ ᱜᱮ ᱟᱵᱚ ᱥᱟᱶᱛᱮ ᱢᱮᱱᱟᱭ᱾ ᱦᱟᱞᱮᱞᱩᱭᱟ᱾ ᱚᱨᱛᱷᱟᱛ ᱯᱨᱚᱵᱷᱩ ᱠᱟᱱ ᱜᱮᱭᱟᱭ᱾ ᱡᱩᱫᱤ ᱥᱟᱫᱷᱟᱨᱚᱱ ᱵᱷᱟᱥᱟ ᱛᱮᱵᱚᱱ ᱵᱩᱡᱷᱟᱹᱣ ᱞᱮᱠᱷᱟᱡ ᱥᱮ ᱵᱚᱱ ᱨᱚᱲ ᱞᱮᱠᱷᱟᱡ, ᱥᱚᱱᱚᱛ ᱡᱤᱣᱤ ᱫᱚ ᱚᱠᱚᱭ ᱠᱟᱱᱟᱭ? ᱯᱨᱚᱵᱷᱩ ᱠᱟᱱ ᱜᱮᱭᱟᱭ᱾ ᱦᱮᱸ ᱥᱮ ᱵᱟᱝ? ᱯᱨᱚᱵᱷᱩ ᱠᱟᱱ ᱜᱮᱭᱟᱭ᱾ ᱟᱨ ᱩᱱᱤ ᱫᱚ ᱚᱠᱟᱨᱮ ᱛᱟᱦᱮᱱ ᱠᱟᱱᱟ? ᱡᱩᱫᱤ ᱵᱟᱭᱵᱮᱞ ᱵᱚᱱ ᱧᱮᱞ ᱞᱮᱠᱷᱟᱡ, ᱯᱟᱹᱦᱤᱞ ᱠᱚᱨᱤᱱᱛᱷ